ᱯᱩᱭᱞᱩ ᱨᱮ ᱥᱟᱱᱟᱢ ᱠᱚ ᱡᱚᱦᱟᱨ, ᱥᱟᱶᱛᱮ ᱵᱷᱤᱛ ᱯᱚᱛᱚᱥ ᱵᱤᱡᱚᱱ ᱠᱩᱢᱟᱨ ᱢᱩᱨᱢᱩ ᱤᱭᱩᱴᱩᱵᱽ ᱪᱮᱱᱮᱞ ᱨᱮ ᱥᱟᱱᱟᱢ ᱠᱚᱧ ᱥᱟᱹᱜᱩᱱ ᱫᱟᱨᱟᱢᱮᱫ ᱯᱮᱭᱟ᱾ ᱟᱨ ᱛᱮᱦᱮᱧ ᱞᱮ ᱦᱮᱡ ᱟᱠᱟᱱᱟ ᱫᱮᱥᱚᱞ ᱟᱹᱛᱩ᱾ ᱫᱮᱥᱚᱞ ᱟᱹᱛᱩ ᱨᱮᱜᱮ ᱱᱚᱝᱠᱟ ᱵᱷᱤᱛ ᱵᱚ ᱥᱟᱡᱟᱣ ᱟᱠᱟᱫᱼᱟ᱾ ᱟᱨ ᱫᱷᱟᱞᱵᱷᱩᱢᱜᱚᱲ ᱥᱩᱨ ᱯᱟᱲᱟᱜᱼᱟ, ᱫᱷᱟᱞᱵᱷᱩᱢᱜᱚᱲ, ᱯᱩᱨᱵᱤ ᱥᱤᱝᱵᱷᱩᱢ, ᱡᱷᱟᱲᱠᱷᱚᱸᱰ᱾ ᱟᱨ ᱱᱩᱭ ᱦᱟᱸᱜ ᱨᱟᱦᱩᱞ ᱢᱟᱢᱟ ᱚᱲᱟᱜ ᱨᱮᱜᱮ ᱦᱟᱸᱜ ᱱᱚᱰᱮ ᱵᱷᱤᱛ ᱯᱚᱛᱟᱣ ᱦᱩᱭ ᱟᱠᱟᱱᱟ ᱦᱟᱸᱜ᱾ ᱟᱨ ᱧᱮᱞᱟᱵᱚᱱ ᱱᱚᱰᱮᱱᱟᱜ ᱚᱠᱟ ᱞᱮᱠᱟ ᱯᱚᱛᱟᱣ ᱦᱩᱭ ᱟᱠᱟᱱᱟ᱾ ᱟᱞᱮ ᱢᱟ ᱟᱹᱰᱤ ᱡᱳᱨ ᱞᱮ ᱠᱩᱥᱤ ᱟᱠᱟᱱᱟ ᱱᱚᱰᱮᱱᱟᱜ ᱵᱷᱤᱛ ᱯᱚᱛᱟᱣ ᱢᱟ᱾ ᱟᱨ ᱱᱚᱰᱮ ᱜᱮᱛᱮ ᱞᱟᱥᱴ ᱠᱟᱹᱢᱤ ᱛᱟᱞᱮ᱾ ᱢᱟ ᱛᱚᱵᱮ ᱠᱷᱟᱱ ᱡᱩᱫᱤ ᱯᱮ ᱠᱩᱥᱤᱭᱟᱜᱼᱟ ᱟᱞᱮᱭᱟᱜ ᱪᱮᱱᱮᱞ ᱥᱟᱵᱥᱠᱨᱟᱭᱤᱵ ᱯᱮ, ᱟᱨ ᱠᱩᱥᱤᱭᱟᱜ ᱠᱷᱟᱱ ᱞᱟᱭᱤᱠ ᱛᱟᱵᱚᱱ ᱯᱮ ᱟᱨ ᱥᱮᱭᱟᱨ ᱟᱠᱚ ᱛᱟᱵᱚᱱ ᱯᱮ ᱜᱟᱛᱮ ᱠᱚ᱾ ᱟᱨ ᱪᱚᱞᱚ ᱛᱚᱵᱮ ᱠᱷᱟᱱ ᱚᱱᱟ ᱵᱷᱤᱛ ᱯᱚᱛᱟᱣ ᱵᱚᱱ ᱮᱦᱚᱵ ᱡᱟᱨᱣᱟ ᱞᱮᱜᱮ᱾ ᱱᱚᱣᱟ ᱵᱚᱱ ᱧᱮᱞ ᱫᱟᱲᱮᱭᱟᱜ ᱠᱟᱱᱟ ᱰᱤᱥᱴᱮᱢᱯᱟᱨ ᱦᱟᱸᱜ, ᱱᱚᱣᱟ ᱫᱟᱜ ᱨᱮ ᱜᱩᱞᱟᱹᱣ ᱦᱩᱭᱩᱜ ᱠᱟᱱᱟ, ᱫᱟᱜ ᱥᱟᱞᱟᱜ ᱢᱮᱥᱟ ᱦᱩᱭᱩᱜ ᱠᱟᱱᱟ᱾ ᱟᱨ ᱦᱟᱸᱜ ᱱᱚᱣᱟ ᱫᱚ ᱥᱟᱠᱟᱢ ᱨᱚᱝᱟᱜ ᱰᱤᱥᱴᱮᱢᱯᱟᱨ ᱠᱟᱱᱟ ᱦᱟᱸᱜ, ᱱᱚᱣᱟ ᱵᱚᱱ ᱧᱮᱞ ᱫᱟᱲᱮᱭᱟᱜ ᱠᱟᱱᱟ᱾ ᱟᱨ ᱱᱚᱜᱼᱚᱭ ᱱᱚᱣᱟ ᱫᱚ ᱦᱟᱥᱟ ᱵᱷᱤᱛ ᱠᱟᱱᱟ ᱦᱟᱸᱜ, ᱜᱚᱴᱟ ᱫᱷᱟᱨᱮ ᱫᱷᱟᱨᱮ ᱛᱮ ᱧᱮᱞᱮᱫᱼᱟ ᱵᱚᱱ᱾ ᱱᱚᱣᱟ ᱫᱚ ᱦᱟᱥᱟ ᱵᱷᱤᱛ ᱠᱟᱱᱟ, ᱦᱟᱥᱟ ᱵᱷᱤᱛ ᱨᱮᱜᱮ ᱱᱚᱣᱟ ᱯᱚᱛᱟᱣ ᱪᱟᱹᱞᱩ ᱟᱠᱟᱱᱟ᱾ ᱟᱨ ᱢᱟᱲᱟᱝ ᱰᱤᱥᱴᱮᱢᱯᱟᱨ ᱛᱮᱵᱚᱱ ᱯᱚᱛᱟᱣ ᱟᱵᱚᱱ ᱜᱚᱴᱟ᱾ ᱡᱚᱛᱚ ᱨᱚᱠᱚᱢ ᱰᱤᱥᱴᱮᱢᱯᱟᱨ ᱠᱟᱱᱟ, ᱯᱩᱸᱰᱟᱜ, ᱥᱟᱥᱟᱝᱟᱜ, ᱡᱟᱦᱟᱸ ᱵᱚᱱ ᱧᱮᱞᱮᱫᱼᱟ, ᱟᱨᱟᱜᱟᱜ, ᱥᱟᱠᱟᱢ ᱨᱚᱝ, ᱡᱚᱛᱚ ᱰᱤᱥᱴᱮᱢᱯᱟᱨ ᱠᱟᱱᱟ ᱱᱚᱣᱟ ᱠᱚᱫᱚ, ᱰᱤᱥᱴᱮᱢᱯᱟᱨ ᱨᱚᱝ ᱜᱮ᱾ ᱟᱨ ᱚᱱᱟᱛᱮ ᱢᱟᱲᱟᱝ ᱯᱚᱛᱟᱣ ᱦᱩᱭᱩᱜᱼᱟ᱾ ᱯᱚᱛᱟᱣ ᱯᱚᱨᱮ ᱦᱟᱸᱜ ᱨᱚᱝ ᱵᱚ ᱞᱟᱜᱟᱣᱟᱜᱼᱟ᱾ ᱱᱚᱰᱮ ᱦᱟᱸᱜ ᱡᱟᱦᱟᱸ ᱵᱟᱦᱟ ᱠᱚ ᱢᱮᱱᱟᱜᱼᱟ, ᱯᱩᱸᱰ ᱯᱩᱸᱰ ᱧᱮᱞᱚᱜ ᱠᱟᱱᱟ, ᱱᱚᱰᱮ ᱫᱚ ᱦᱟᱸᱜ ᱯᱷᱮᱵᱨᱤᱠ ᱠᱟᱞᱟᱨ ᱵᱚ ᱤᱭᱩᱡᱽ ᱟᱵᱚᱱ, ᱯᱷᱮᱵᱨᱤᱠ ᱠᱟᱞᱟᱨ ᱵᱚᱱ ᱞᱟᱜᱟᱣᱟ᱾ ᱟᱨ ᱧᱮᱞᱟᱵᱚᱱ ᱚᱠᱟ ᱞᱮᱠᱟ ᱱᱚᱰᱮ ᱵᱟᱦᱟ ᱠᱚ ᱵᱮᱱᱟᱜ ᱠᱟᱱᱟ᱾ ᱵᱷᱤᱰᱤᱭᱳ ᱨᱮ ᱠᱚᱱᱴᱤᱱᱤᱭᱩ ᱡᱚᱯᱲᱟᱣ ᱛᱟᱦᱮᱱ ᱛᱟᱵᱚᱱ ᱯᱮ᱾ ᱟᱨ ᱱᱚᱣᱟ ᱵᱚᱱ ᱧᱮᱞᱮᱫᱼᱟ ᱦᱟᱸᱜ ᱵᱟᱦᱟ ᱵᱮᱱᱟᱣ ᱦᱟᱸᱜ ᱪᱟᱹᱞᱩ ᱞᱟᱜᱟᱜᱼᱟ᱾ ᱟᱨ ᱱᱚᱜᱼᱚᱭ ᱦᱟᱸᱜ ᱠᱚᱢᱚᱞ ᱫᱟᱫᱟ ᱦᱟᱸᱜ ᱵᱟᱦᱟᱭ ᱵᱮᱱᱟᱣᱮᱫᱼᱟ᱾ ᱟᱨ ᱱᱚᱣᱟ ᱫᱚ ᱟᱨᱟᱜ ᱨᱚᱝ ᱛᱮ ᱵᱮᱱᱟᱣᱮᱫᱼᱟ᱾ ᱟᱨ ᱱᱟᱛᱮ ᱦᱚᱸ ᱥᱚᱱᱚᱛ ᱵᱟᱹᱵᱩ ᱪᱷᱩᱴᱟᱹᱣ ᱟᱠᱟᱱᱟᱭ ᱵᱟᱦᱟ ᱵᱮᱱᱟᱣ, ᱩᱱᱤ ᱱᱚᱛᱮ ᱵᱟᱦᱟᱭ ᱵᱮᱱᱟᱣᱮᱫᱼᱟ᱾ ᱟᱨ ᱟᱹᱰᱤ ᱨᱚᱠᱚᱢ ᱵᱟᱦᱟ ᱱᱚᱰᱮ ᱵᱮᱱᱟᱜ ᱠᱟᱱᱟ, ᱟᱹᱰᱤ ᱨᱚᱠᱚᱢ ᱱᱟᱱᱟ ᱦᱩᱱᱟᱹᱨ ᱵᱟᱦᱟ᱾ ᱟᱨ ᱚᱲᱟᱜ ᱵᱷᱤᱛᱤᱨ ᱯᱟᱥᱴᱟ ᱠᱟᱱᱟ ᱱᱚᱣᱟ ᱫᱚ, ᱚᱲᱟᱜ ᱵᱷᱤᱛᱤᱨ ᱯᱟᱥᱴᱟ ᱦᱟᱸᱜ, ᱨᱟᱪᱟ ᱯᱟᱥᱴᱟ ᱧᱮᱞᱟᱵᱚᱱ, ᱱᱚᱜᱼᱚ ᱱᱚᱝᱠᱟ ᱵᱚᱱ ᱧᱮᱞᱮᱫᱼᱟ᱾ ᱟᱨ ᱵᱟᱦᱨᱮ ᱯᱟᱥᱴᱟ ᱦᱚᱸ ᱵᱮᱱᱟᱣ ᱟᱠᱟᱱᱟ, ᱵᱟᱦᱨᱮ ᱯᱟᱥᱴᱟ ᱵᱚᱱ ᱧᱮᱞᱟ ᱚᱱᱛᱮ ᱦᱚᱸ᱾ ᱟᱨ ᱢᱟ ᱱᱚᱛᱮ ᱦᱟᱸᱜ ᱵᱷᱤᱛᱤᱨ ᱯᱟᱥᱴᱟ ᱞᱮ ᱵᱮᱱᱟᱣ ᱠᱮᱜᱼᱟ ᱱᱤᱛᱚᱜ ᱫᱚ, ᱟᱨ ᱵᱟᱦᱨᱮ ᱯᱟᱥᱴᱟ ᱫᱚ ᱛᱟᱭᱚᱢ ᱛᱮ ᱵᱮᱱᱟᱣ ᱦᱩᱭ ᱠᱟᱱᱟ᱾ ᱟᱨ ᱪᱚᱞ ᱛᱚᱵᱮ ᱠᱷᱟᱡ ᱦᱟᱸᱜ ᱵᱟᱦᱨᱮ ᱥᱮᱫ ᱦᱚᱸ ᱢᱤᱫ ᱫᱷᱟᱣ ᱵᱚᱱ ᱧᱮᱞᱟ᱾ ᱟᱨ ᱵᱟᱦᱨᱮ ᱥᱮᱫ ᱦᱚᱸ ᱱᱚᱜᱼᱚ ᱱᱚᱝᱠᱟ ᱦᱟᱸᱜ ᱪᱷᱩᱴᱟᱹᱣ ᱦᱩᱭ ᱠᱟᱱᱟ, ᱡᱚᱛᱚ ᱠᱚ ᱪᱷᱩᱴᱟᱹᱣ ᱠᱟᱱᱟ᱾ ᱱᱚᱜᱼᱚ ᱱᱚᱝᱠᱟ ᱦᱟᱥᱟ ᱠᱚ ᱥᱤᱯᱤᱭᱮᱫᱼᱟ ᱠᱚ, ᱯᱤᱸᱰᱟᱹ ᱠᱚᱨᱮ ᱦᱟᱸᱜ ᱠᱚ ᱡᱮᱨᱮᱲᱮᱜᱼᱟ᱾ ᱟᱨ ᱟᱞᱮ ᱦᱚᱸ ᱱᱚᱛᱮ ᱞᱮ ᱪᱷᱩᱴᱟᱹᱣ ᱠᱟᱱᱟ ᱦᱟᱸᱜ ᱵᱟᱦᱟ ᱵᱮᱱᱟᱣ᱾ ᱟᱨ ᱱᱚᱛᱮ ᱦᱚᱸ ᱯᱞᱟᱥᱴᱟᱨ ᱪᱟᱞᱟᱜ ᱠᱟᱱᱟ, ᱚᱲᱟᱜ ᱵᱷᱤᱛᱤᱨ ᱦᱚᱸ ᱱᱚᱛᱮ ᱵᱟᱦᱟ ᱠᱚ ᱵᱮᱱᱟᱣ ᱯᱩᱨᱟᱹᱣ ᱮᱱᱟ, ᱮᱱᱠᱷᱟᱱ ᱱᱤᱛᱚᱜ ᱯᱞᱟᱥᱴᱟᱨ ᱪᱟᱞᱟᱜ ᱠᱟᱱᱟ, ᱚᱱᱟ ᱨᱟᱪᱟ ᱠᱚ ᱧᱮᱞᱚᱜ ᱠᱟᱱᱟ, ᱰᱷᱟᱞᱟᱭᱚᱜ ᱠᱟᱱᱟ᱾ ᱟᱨ ᱱᱮᱛᱟᱨ ᱢᱟ ᱡᱟᱹᱯᱩᱫ ᱫᱤᱱ ᱥᱮ, ᱡᱟᱹᱯᱩᱫ ᱫᱤᱱ ᱫᱚ ᱠᱟᱹᱴᱤᱡ ᱨᱟᱪᱟ ᱠᱚ ᱠᱷᱟᱨᱟᱯᱚᱜᱼᱟ, ᱮᱱᱠᱷᱟᱱ ᱪᱮᱦᱨᱟ ᱵᱟᱭ ᱧᱮᱞᱚᱜᱚᱜᱼᱟ ᱛᱚ, ᱵᱟᱦᱟ ᱠᱚ ᱵᱮᱱᱟᱣ ᱞᱮᱠᱷᱟᱱ ᱢᱟ᱾ ᱮᱱᱠᱷᱟᱱ ᱚᱱᱟ ᱠᱚ ᱟᱨᱦᱚᱸ ᱪᱮᱦᱨᱟ ᱧᱮᱞ ᱦᱚᱪᱚᱭᱮᱫᱼᱟ᱾ ᱧᱮᱞ ᱯᱮ, ᱯᱞᱟᱥᱴᱟᱨ ᱦᱚᱸ ᱦᱩᱭ ᱤᱫᱤ ᱠᱟᱱᱟ ᱟᱨ ᱱᱟᱛᱮ ᱦᱚᱸ ᱪᱟᱞᱟᱜ ᱠᱟᱱᱟ, ᱪᱟᱹᱞᱩ ᱠᱟᱱᱟ ᱠᱟᱹᱢᱤ᱾ ᱠᱩᱞᱦᱤ ᱯᱟᱥᱴᱟ ᱦᱚᱸ ᱯᱩᱨᱟᱹᱭᱮᱱᱟ ᱦᱟᱸᱜ, ᱵᱚᱰᱟᱨ ᱠᱚ ᱡᱩᱛᱩᱜ ᱠᱟᱱᱟ ᱞᱟᱛᱟᱨ ᱨᱮ᱾ ᱟᱨ ᱵᱟᱦᱟ ᱠᱚᱫᱚ ᱵᱮᱱᱟᱣ ᱦᱩᱭ ᱠᱟᱱᱟ ᱱᱚᱛᱮ ᱦᱚᱸ᱾ ᱟᱨ ᱠᱩᱞᱦᱤ ᱦᱚᱸ ᱧᱮᱞ ᱯᱮ, ᱠᱟᱹᱴᱤᱡ ᱠᱩᱞᱦᱤ ᱥᱮᱫᱟᱜ ᱞᱩᱠ ᱱᱚᱝᱠᱟ ᱵᱟᱦᱟ ᱵᱮᱱᱟᱣ ᱠᱟᱱᱟ᱾ ᱱᱩᱭ ᱪᱟᱰᱩᱞ ᱵᱟᱹᱵᱩ ᱛᱟᱵᱚᱱ ᱦᱟᱸᱜ ᱯᱚᱛᱟᱣᱮᱫᱼᱟ ᱞᱟᱛᱟᱨ᱾ ᱟᱨ ᱚᱠᱟ ᱞᱮᱠᱟ ᱦᱟᱸᱜ ᱱᱚᱰᱮᱱᱟᱜ ᱵᱟᱦᱟ ᱠᱚ ᱦᱩᱭ ᱠᱟᱱᱟ, ᱵᱮᱱᱟᱣ ᱠᱟᱱᱟ, ᱞᱟᱹᱭ ᱛᱟᱵᱚᱱ ᱯᱮ᱾ ᱠᱩᱥᱤᱭᱟᱜ ᱠᱟᱱ ᱫᱚᱯᱮ ᱞᱟᱭᱤᱠ ᱛᱟᱵᱚᱱ ᱯᱮ᱾ ᱟᱨ ᱱᱚᱜᱼᱚᱭ ᱟᱵᱚᱣᱟᱜ ᱪᱮᱱᱮᱞ ᱥᱨᱤᱡᱚᱱ ᱠᱩᱢᱟᱨ ᱢᱩᱨᱢᱩ᱾ ᱟᱨ ᱡᱩᱫᱤ ᱡᱟᱦᱟᱸᱭ ᱵᱚᱭᱦᱟ ᱢᱤᱥᱤ ᱠᱚ ᱱᱚᱝᱠᱟ ᱯᱚᱛᱟᱣ ᱦᱚᱪᱚ ᱠᱚᱨᱮᱱᱟᱜ ᱤᱪᱪᱷᱟ ᱠᱚ ᱡᱩᱫᱤ ᱢᱮᱱᱟᱜ ᱛᱟᱵᱚᱱᱟ, ᱮᱱᱠᱷᱟᱱ ᱱᱚᱣᱟ ᱱᱚᱢᱵᱚᱨ ᱨᱮᱯᱮ ᱯᱷᱳᱱᱟ, ᱚᱞ ᱟᱠᱟᱱ ᱱᱚᱣᱟ ᱱᱚᱢᱵᱚᱨ᱾ ᱟᱨ ᱱᱚᱣᱟ ᱨᱮ ᱯᱷᱳᱱ ᱠᱟᱛᱮᱫ ᱦᱟᱸᱜ ᱡᱳᱜᱟᱡᱳᱜᱽ ᱫᱟᱲᱮᱭᱟᱞᱮ ᱯᱮ, ᱚᱠᱟ ᱞᱮᱠᱟ ᱨᱮᱴ ᱠᱚ ᱛᱟᱞᱮ, ᱚᱠᱟ ᱞᱮᱠᱟ ᱦᱟᱸᱜ ᱞᱮ ᱦᱟᱛᱟᱣᱮᱫᱼᱟ ᱜᱚᱱᱚᱝ ᱠᱚ, ᱚᱸᱰᱮ ᱡᱚᱛᱚ ᱞᱮ ᱞᱟᱹᱭ ᱟᱯᱮᱭᱟ᱾ ᱟᱨ ᱱᱚᱸᱰᱮ ᱜᱮ ᱦᱟᱸᱜ ᱟᱹᱰᱤ ᱵᱮᱥ ᱞᱮ ᱵᱮᱱᱟᱣ ᱟᱠᱟᱫᱼᱟ᱾ ᱱᱤᱭᱟᱹ ᱞᱟᱥᱴ ᱥᱤᱡᱤᱱ ᱠᱟᱱ ᱛᱟᱞᱮᱭᱟ, ᱥᱤᱡᱤᱱ ᱨᱮᱱᱟᱜ ᱞᱟᱥᱴ ᱠᱟᱹᱢᱤ ᱱᱚᱸᱰᱮ ᱜᱮ᱾ ᱟᱨ ᱱᱚᱸᱰᱮᱱᱟᱜ ᱠᱟᱨᱤᱵ ᱵᱷᱤᱛ ᱦᱩᱭᱩᱜ ᱠᱟᱱᱟ ᱠᱟᱨᱤᱵ 60 ᱯᱷᱤᱴ ᱜᱟᱱ ᱦᱩᱭᱩᱜᱼᱟ ᱦᱟᱸᱜ ᱞᱟᱢᱵᱟᱭ ᱴᱳᱴᱟᱞ᱾ ᱱᱚᱣᱟ ᱵᱚᱱ ᱧᱮᱞᱟ ᱦᱟᱸᱜ ᱵᱷᱤᱛ ᱱᱤᱛᱚᱜ ᱛᱤᱱᱟᱹᱜ ᱞᱟᱢᱵᱟᱭᱟ᱾ ᱟᱨ ᱱᱚᱛᱮ ᱠᱚᱪᱟ ᱨᱮᱦᱚᱸ ᱵᱮᱱᱟᱣ ᱟᱠᱟᱱᱟ ᱵᱟᱨᱭᱟ ᱵᱟᱦᱟ ᱦᱟᱸᱜ ᱱᱚᱛᱮ ᱨᱮ᱾ ᱟᱨ ᱱᱚᱜᱼᱚᱭ ᱰᱤᱡᱟᱭᱤᱱ ᱠᱚᱯᱮ ᱧᱮᱞᱮᱫᱼᱟ, ᱴᱩᱠᱩᱡ ᱢᱚᱰᱮᱞ ᱰᱤᱡᱟᱭᱤᱱ ᱱᱤᱭᱟᱹ ᱫᱷᱟᱣ ᱫᱚ᱾ ᱟᱨᱦᱚᱸ ᱦᱤᱡᱩᱜ ᱠᱟᱱ ᱥᱮᱨᱢᱟ ᱫᱚ ᱦᱟᱸᱜ ᱟᱨᱦᱚᱸ ᱱᱟᱣᱟ ᱱᱟᱣᱟ ᱰᱤᱡᱟᱭᱤᱱ ᱵᱚ ᱟᱹᱜᱩᱭᱟ᱾ ᱟᱥᱟ ᱦᱩᱭᱩᱜ ᱠᱟᱱᱟ ᱟᱨᱦᱚᱸ ᱱᱟᱣᱟ ᱱᱟᱣᱟ ᱰᱤᱡᱟᱭᱤᱱ ᱠᱚ ᱦᱤᱡᱩᱜᱼᱟ᱾ ᱟᱨ ᱡᱟᱦᱟᱸᱭ ᱠᱚ ᱡᱩᱫᱤ ᱵᱟᱯᱮ ᱥᱟᱵᱥᱠᱨᱟᱭᱤᱵ ᱟᱠᱟᱫ ᱪᱮᱱᱮᱞ ᱠᱚ, ᱱᱤᱛ ᱨᱮᱜᱮ ᱥᱟᱵᱥᱠᱨᱟᱭᱤᱵ ᱠᱟᱜ ᱯᱮ᱾ ᱟᱨ ᱦᱤᱡᱩᱜ ᱠᱟᱱ ᱦᱟᱸᱜ ᱚᱠᱴᱳᱵᱚᱨ ᱠᱷᱚᱱᱟᱜ ᱟᱨᱦᱚᱸ ᱪᱮᱦᱨᱟ ᱪᱮᱦᱨᱟ ᱰᱤᱡᱟᱭᱤᱱ ᱦᱤᱡᱩᱜᱼᱟ ᱥᱨᱤᱡᱚᱱ ᱠᱩᱢᱟᱨ ᱢᱩᱨᱢᱩ ᱤᱭᱩᱴᱩᱵᱽ ᱪᱮᱱᱮᱞ ᱨᱮ᱾ ᱟᱨ ᱱᱚᱜᱼᱚ ᱱᱚᱝᱠᱟ ᱱᱚᱰᱮ ᱟᱨ ᱱᱤᱭᱟᱹ ᱫᱷᱟᱣ ᱫᱚ ᱦᱟᱸᱜ ᱱᱤᱭᱟᱹ ᱥᱤᱡᱤᱱ ᱫᱚ ᱱᱚᱰᱮ ᱨᱮᱜᱮ ᱡᱚᱛᱚ ᱠᱷᱚᱱᱟᱜ ᱴᱚᱯ ᱰᱤᱡᱟᱭᱤᱱ ᱱᱚᱣᱟ ᱜᱮ ᱦᱟᱸᱜ ᱟᱹᱞᱤᱧᱟᱜ ᱪᱚᱭᱮᱥ ᱫᱚ᱾ ᱟᱨ ᱟᱹᱰᱤᱜᱟᱱ ᱦᱟᱸᱜ ᱵᱷᱤᱰᱤᱭᱳ ᱠᱚ ᱮᱢ ᱟᱠᱟᱱᱟ ᱟᱵᱚᱣᱟᱜ ᱪᱮᱱᱮᱞ ᱨᱮ, ᱮᱱᱠᱷᱟᱱ ᱚᱸᱰᱮ ᱠᱷᱚᱱ ᱯᱮ ᱧᱮᱞ ᱫᱟᱲᱮᱭᱟᱜᱼᱟ ᱚᱠᱟ ᱯᱮ ᱠᱩᱥᱤᱭᱟᱜᱼᱟ, ᱟᱯᱮ ᱠᱚᱢᱮᱱᱴ ᱠᱟᱛᱮ ᱵᱟᱰᱟᱭ ᱦᱚᱪᱚᱧ ᱯᱮ᱾ ᱟᱨ ᱟᱹᱰᱤ ᱦᱚᱲᱟᱜ ᱡᱮ ᱢᱟᱱᱮ ᱠᱚᱢᱮᱱᱴ ᱦᱤᱡᱩᱜ ᱠᱟᱱᱟ, ᱟᱨ ᱫᱟᱫᱟ, ᱚᱠᱟ ᱞᱮᱠᱟ ᱯᱮ ᱵᱮᱱᱟᱣᱮᱫᱼᱟ? ᱚᱠᱟ ᱨᱮ ᱛᱟᱯᱮ ᱫᱤᱥᱚᱢ? ᱟᱨ ᱱᱚᱣᱟ ᱫᱚ ᱦᱟᱸᱜ ᱱᱮᱠᱥᱴ ᱵᱷᱤᱰᱤᱭᱳ ᱨᱮ ᱦᱟᱸᱜ ᱵᱚ ᱞᱟᱹᱭᱟ, ᱟᱵᱚᱣᱟᱜ Q&A video ᱦᱤᱡᱩᱜᱼᱟ ᱱᱮᱠᱥᱴ ᱵᱷᱤᱰᱤᱭᱳ ᱨᱮᱫᱚ᱾ ᱟᱨ ᱟᱞᱮᱭᱟᱜ ᱯᱩᱨᱟᱹ ᱰᱤᱴᱮᱞᱥ ᱞᱮ ᱞᱟᱹᱭ ᱟᱯᱮᱭᱟ, ᱚᱠᱟ ᱨᱮ ᱛᱟᱞᱮ ᱟᱹᱛᱩ ᱫᱤᱥᱚᱢ, ᱚᱠᱟ ᱨᱮᱱ ᱠᱟᱱᱟᱞᱮ, ᱟᱨ ᱱᱚᱣᱟ ᱨᱮᱱᱟᱜ ᱜᱚᱱᱚᱝ ᱠᱚ ᱚᱠᱟ ᱞᱮᱠᱟ ᱞᱮ ᱦᱟᱛᱟᱣᱮᱫᱼᱟ᱾ ᱟᱨ ᱟᱹᱰᱤᱜᱟᱱ ᱦᱟᱸᱜ ᱚᱱᱠᱟ ᱵᱚᱭᱦᱟ ᱢᱤᱥᱤ ᱠᱚ ᱢᱮᱱᱟᱜ ᱠᱚ ᱛᱟᱵᱚᱱᱟ, ᱜᱟᱛᱮ ᱠᱚ ᱛᱟᱵᱚᱱ, ᱵᱟᱹᱵᱩ ᱠᱚ, ᱢᱟᱹᱭ ᱠᱚ, ᱟᱨ ᱩᱱᱠᱩ ᱦᱚᱸᱠᱚ ᱠᱚᱢᱮᱱᱴᱮᱜᱼᱟ, ᱧᱮᱞ ᱦᱩᱭᱩᱜ ᱠᱟᱱ ᱜᱮᱭᱟ ᱡᱮ, "ᱫᱟᱫᱟ, ᱟᱞᱮ ᱦᱚᱸ ᱟᱹᱰᱤ ᱡᱳᱨ ᱯᱚᱛᱟᱣ ᱨᱮᱱᱟᱜ ᱤᱪᱪᱷᱟ ᱠᱚ ᱢᱮᱱᱟᱜ ᱛᱟᱞᱮᱭᱟ, ᱟᱨ ᱟᱹᱵᱤᱱ ᱥᱟᱞᱟᱜ ᱞᱮ ᱠᱟᱹᱢᱤ ᱫᱟᱲᱮᱭᱟᱜᱼᱟ ᱠᱤ?" ᱟᱫᱚ ᱦᱚᱸ, ᱠᱟᱹᱢᱤ ᱫᱟᱲᱮᱭᱟᱜᱼᱟ ᱯᱮ, ᱞᱮᱠᱤᱱ ᱢᱟᱲᱟᱝ ᱫᱚ ᱪᱮᱫᱚᱜ ᱦᱩᱭᱩᱜ ᱛᱟᱯᱮᱭᱟ᱾ ᱟᱨ ᱚᱱᱟ ᱞᱟᱹᱜᱤᱫ ᱦᱟᱸᱜ, ᱪᱮᱫᱚᱜ ᱞᱟᱹᱜᱤᱫ ᱫᱚ ᱦᱟᱸᱜ ᱯᱩᱭᱥᱟᱹ ᱠᱚᱫᱚ ᱵᱟᱭ ᱞᱟᱜᱟᱜᱼᱟ᱾ ᱪᱮᱫ ᱟᱯᱮᱭᱟᱞᱮ, ᱟᱨ ᱟᱞᱮ ᱥᱟᱞᱟᱜ ᱯᱮ ᱠᱟᱹᱢᱤᱭᱟ᱾ ᱡᱩᱫᱤ ᱯᱮ ᱵᱮᱥ ᱯᱮ ᱪᱮᱫ ᱫᱟᱲᱮᱭᱟᱜᱼᱟ, ᱟᱹᱞᱤᱧ ᱥᱟᱞᱟᱜ ᱯᱮ ᱠᱟᱹᱢᱤᱭᱟ, ᱟᱨ ᱪᱮᱫ ᱟᱯᱮᱭᱟᱞᱮ᱾ ᱢᱟ ᱛᱚᱵᱮ ᱠᱷᱟᱱ ᱢᱩᱪᱟᱹᱫ ᱨᱮ ᱡᱚᱛᱚ ᱠᱚ ᱡᱚᱦᱟᱨ᱾